ᱥᱟᱱᱟᱢ ᱠᱚᱜᱮ ᱡᱚᱦᱟᱨ, ᱤᱧ ᱥᱤᱵᱩ ᱢᱩᱨᱢᱩ, ᱥᱤᱡᱚᱱ ᱢᱤᱰᱤᱭᱟ ᱴᱤᱢ ᱯᱟᱦᱴᱟ ᱠᱷᱚᱱ ᱢᱤᱱᱟᱹᱧᱟ᱾ ᱱᱤᱛ ᱫᱚ ᱤᱧ ᱵᱤᱨᱛᱟᱢᱳᱲ 2 4ᱯᱟᱱᱤ ᱨᱮ ᱢᱤᱱᱟᱹᱧᱟ, ᱡᱟᱦᱟᱸ ᱫᱚ ᱰᱟᱵᱷᱟ ᱟᱹᱛᱩ ᱠᱚ ᱢᱮᱛᱟᱜᱼᱟ ᱱᱚᱰᱮ᱾ ᱱᱚᱰᱮ ᱵᱤᱥᱮᱥ ᱟᱵᱚ ᱟᱹᱰᱤ ᱫᱤᱱ ᱠᱷᱚᱡ ᱜᱮ ᱡᱟᱦᱟᱸ ᱱᱤᱭᱟᱹ ᱪᱟᱞᱟᱣᱮᱱ 82 ᱢᱩᱪᱟᱹᱫ ᱨᱮ ᱫᱟᱨᱛᱟᱣ ᱟᱠᱟᱱᱟ ᱟᱵᱚᱣᱟᱜ ᱥᱤᱨᱡᱚᱱ ᱢᱤᱰᱤᱭᱟ, ᱡᱟᱦᱟᱸ ᱫᱚ ᱤᱧ ᱱᱤᱭᱟᱹ ᱨᱮᱱ ᱚᱫᱷᱭᱚᱠᱥᱚ ᱞᱮᱠᱟᱛᱮ ᱱᱤᱛ ᱛᱤᱸᱜᱩ ᱟᱠᱟᱱᱟᱹᱧ ᱱᱤᱭᱟᱹ ᱨᱮ᱾ ᱟᱨ ᱚᱱᱟ ᱵᱟᱵᱚᱫ ᱛᱮᱜᱮ ᱛᱷᱚᱲᱟ ᱫᱤᱱ ᱠᱷᱚᱱ ᱱᱚᱰᱮ ᱱᱤᱭᱟᱹ ᱡᱟᱦᱟᱸ ᱫᱚ ᱱᱚᱰᱮ ᱰᱟᱵᱷᱟ ᱟᱹᱛᱩ, ᱦᱚᱲ ᱟᱹᱛᱩ ᱛᱮᱫᱚ ᱱᱚᱰᱮ ᱱᱤᱭᱟᱹ ᱮᱥᱤᱭᱟᱱ ᱦᱟᱭᱣᱮ ᱠᱷᱚᱱ ᱱᱟᱥᱮᱭᱟᱜ ᱩᱛᱛᱚᱨ ᱟᱲᱮ ᱨᱮ ᱢᱮᱱᱟᱜᱼᱟ᱾ ᱱᱤᱭᱟᱹ ᱫᱚ ᱵᱟᱭᱟᱨ ᱪᱚᱠ ᱠᱚ ᱢᱮᱛᱟᱜᱼᱟ᱾ ᱱᱚᱰᱮ ᱠᱷᱚᱱ ᱱᱟᱥᱮᱭᱟᱜ ᱞᱚᱜᱽᱵᱷᱚᱜᱽ 250 ᱢᱤᱴᱟᱨ ᱞᱮᱠᱟ ᱚᱱᱠᱟ ᱢᱮᱱᱟᱜᱼᱟ᱾ ᱚᱸᱰᱮ ᱜᱮ ᱱᱚᱰᱮ ᱢᱤᱫᱴᱮᱡ ᱚᱲᱟᱜ ᱢᱮᱱᱟᱜᱼᱟ᱾ ᱱᱚᱰᱮ ᱫᱚ ᱢᱩᱨᱢᱩ ᱚᱲᱟᱜ ᱠᱟᱱᱟ᱾ ᱱᱤᱭᱟᱹ ᱫᱚ ᱠᱤᱥᱟᱹᱱ ᱢᱩᱨᱢᱩᱣᱟᱜ ᱚᱲᱟᱜ ᱠᱟᱱᱟ᱾ ᱚᱱᱟ ᱨᱮᱜᱮ ᱥᱮᱠᱮᱱᱰ ᱯᱷᱞᱳᱨ ᱨᱮ ᱥᱤᱡᱚᱱ ᱢᱤᱰᱤᱭᱟ ᱨᱮᱱᱟᱜ ᱚᱯᱷᱤᱥ ᱰᱮᱠᱳᱨᱮᱥᱚᱱ ᱨᱮᱱᱟᱜ ᱠᱟᱹᱢᱤ ᱦᱚᱨᱟ ᱥᱟᱯᱲᱟᱣ ᱦᱩᱭᱩᱜ ᱠᱟᱱᱟ᱾ ᱱᱤᱭᱟᱹ ᱞᱟᱜᱟᱛᱟᱨ ᱠᱟᱹᱢᱤ ᱮᱦᱚᱵ ᱠᱟᱱᱟ, ᱱᱤᱛ ᱦᱚᱸ ᱠᱟᱹᱢᱤ ᱨᱮᱜᱮ ᱢᱮᱱᱟᱜᱼᱟ, ᱚᱫᱷᱩᱨᱚ ᱜᱮ ᱢᱮᱱᱟᱜᱼᱟ ᱱᱤᱛ᱾ ᱟᱨ ᱚᱱᱟ ᱞᱟᱹᱜᱤᱫ ᱛᱮ ᱫᱮᱥ ᱵᱤᱫᱮᱥ ᱨᱮᱱ ᱟᱭᱢᱟ ᱜᱟᱛᱮ ᱠᱚᱦᱚᱸ ᱱᱚᱰᱮ ᱯᱮ ᱜᱚᱲᱚ ᱥᱚᱯᱚᱦᱚᱫ ᱯᱮ ᱮᱢ ᱠᱟᱱ ᱛᱟᱵᱚᱱᱟ᱾ ᱟᱯᱱᱟᱨ ᱟᱞᱮ ᱞᱮ ᱯᱨᱚᱥᱛᱟᱵ ᱞᱮ ᱫᱚᱦᱚ ᱟᱠᱚ ᱛᱟᱦᱮᱸᱫ, ᱩᱱᱠᱩ ᱡᱚᱛᱚ ᱦᱚᱲ ᱜᱮ ᱜᱚᱲᱚ ᱥᱚᱦᱚᱫ ᱞᱟᱹᱜᱤᱫ ᱠᱚ ᱮᱢ ᱠᱟᱱ ᱛᱟᱵᱚᱱᱟ, ᱮᱢᱚᱜ ᱠᱟᱱ ᱛᱟᱵᱚᱱ ᱜᱮᱭᱟ ᱠᱚ, ᱟᱨ ᱠᱚ ᱮᱢᱚᱜ ᱞᱟᱹᱜᱤᱫ ᱠᱚ ᱟᱨ ᱠᱚ ᱥᱟᱯᱲᱟᱣ ᱨᱮᱜᱮ ᱢᱮᱱᱟᱜ ᱠᱚᱣᱟ᱾ ᱟᱨ ᱱᱤᱭᱟᱹ ᱪᱮᱫ ᱞᱮᱠᱟ ᱵᱮᱱᱟᱜ ᱠᱟᱱᱟ, ᱱᱤᱭᱟᱹ ᱱᱚᱰᱮ ᱫᱚ ᱱᱤᱭᱟᱹ ᱥᱴᱩᱰᱤᱭᱳ ᱫᱚ ᱱᱚᱰᱮ ᱫᱚ ᱥᱮᱠᱮᱱᱰ ᱯᱷᱞᱳᱨ ᱨᱮ ᱢᱮᱱᱟᱜᱼᱟ, ᱫᱚᱥᱟᱨ ᱛᱟᱞᱟ ᱨᱮ ᱢᱮᱱᱟᱜᱼᱟ᱾ ᱱᱚᱰᱮ ᱟᱵᱚᱨᱮᱱ ᱠᱤᱥᱟᱹᱱ ᱫᱟᱭ ᱥᱮ ᱠᱤᱥᱟᱹᱱ ᱢᱩᱨᱢᱩ, ᱡᱟᱦᱟᱸ ᱫᱚ ᱱᱚᱰᱮ ᱟᱞᱮ ᱥᱤᱡᱚᱱ ᱢᱤᱰᱤᱭᱟ ᱨᱮᱱ ᱥᱟᱞᱦᱟᱠᱟᱨ ᱠᱟᱱᱟᱭ, ᱱᱤᱭᱟᱹ 6 ᱵᱚᱪᱷᱚᱨ ᱞᱟᱦᱟ ᱠᱷᱚᱡ ᱥᱤᱡᱚᱱ ᱢᱤᱰᱤᱭᱟ ᱨᱮ ᱢᱮᱱᱟᱜ, ᱚᱱᱟ ᱨᱮᱱ ᱥᱟᱞᱦᱟᱠᱟᱨ ᱦᱚᱸ ᱠᱟᱱᱟᱭ ᱟᱨ ᱢᱤᱫᱴᱮᱡ ᱯᱨᱚᱥᱟᱥᱚᱱᱤᱠ ᱥᱮ ᱵᱷᱤᱛᱟᱹᱨ ᱨᱮᱱᱟᱜ ᱦᱚᱸ ᱠᱟᱹᱢᱤ ᱦᱚᱨᱟ ᱠᱚ ᱥᱤᱡᱚᱱ ᱢᱤᱰᱤᱭᱟ ᱨᱮᱱᱟᱜ ᱮ ᱧᱮᱞᱮᱫ ᱛᱟᱵᱚᱱᱟ᱾ ᱟᱨ ᱱᱚᱰᱮ ᱫᱚ ᱩᱱᱤᱭᱟᱜ ᱠᱚᱴᱷᱟ ᱜᱮ ᱱᱚᱰᱮ ᱢᱤᱫᱴᱮᱡ ᱢᱮᱱᱟᱜᱼᱟ, ᱚᱸᱰᱮ ᱜᱮ ᱩᱱᱤ ᱱᱤᱥᱩᱞᱠᱚ ᱛᱮ ᱮᱢᱚᱜ ᱞᱟᱹᱜᱤᱫ ᱮᱢ ᱢᱮᱱᱛᱮ ᱯᱨᱚᱛᱤᱵᱚᱫᱷᱚᱛᱟᱭ ᱮᱢ ᱠᱟᱜᱼᱟ᱾ ᱩᱱᱤ ᱜᱮ ᱞᱟᱦᱟ ᱛᱮᱜᱮ ᱫᱟᱨᱛᱟ ᱞᱟᱦᱟ ᱨᱮᱜᱮ ᱢᱮᱱ ᱠᱟᱜ ᱛᱟᱦᱮᱸᱜᱼᱟ, ᱱᱤᱭᱟᱹ ᱫᱚ ᱱᱤᱥᱩᱞᱠᱚ ᱨᱩᱯ ᱛᱮ ᱱᱚᱰᱮ ᱛᱟᱦᱮᱱᱟ ᱟᱨ ᱤᱧ ᱚᱠᱟᱴᱟᱜ ᱵᱷᱟᱲᱟ ᱵᱟᱹᱧ ᱦᱟᱛᱟᱣᱟ᱾ ᱟᱨ ᱛᱟᱭᱚᱢ ᱛᱮ ᱵᱟᱭ ᱪᱟᱱᱥ ᱱᱚᱰᱮ ᱠᱷᱚᱡ ᱡᱟᱦᱟᱸ ᱴᱷᱮᱡ ᱥᱤᱯᱷᱴ ᱪᱟᱞᱟᱣ ᱞᱟᱜᱟᱣ ᱞᱮᱱᱟ ᱥᱤᱡᱚᱱ ᱢᱤᱰᱤᱭᱟ, ᱡᱟᱦᱟᱱᱟᱜ ᱪᱚᱞ ᱥᱚᱢᱯᱚᱛᱤ ᱠᱚ ᱢᱮᱱᱟᱜᱼᱟ ᱥᱤᱡᱚᱱ ᱢᱤᱰᱤᱭᱟ ᱟᱡ ᱴᱷᱮᱡ ᱜᱮ ᱤᱫᱤ ᱫᱟᱲᱮᱭᱟᱜᱼᱟ, ᱡᱟᱛᱮ ᱱᱚᱰᱮ ᱥᱴᱩᱰᱤᱭᱳ ᱵᱮᱱᱟᱣ ᱡᱚᱠᱷᱮᱡ ᱞᱟᱜᱟᱣ ᱟᱠᱟᱱ ᱡᱟᱦᱟᱱᱟᱜ ᱪᱚᱞ ᱥᱚᱢᱯᱚᱛᱤ ᱠᱚᱦᱚᱸ ᱱᱚᱰᱮ ᱥᱤᱯᱷᱴ ᱦᱚᱸᱞᱮ ᱫᱟᱲᱮᱭᱟᱜᱼᱟ ᱢᱮᱱᱛᱮ ᱚᱱᱠᱟ ᱢᱤᱫᱴᱮᱡ ᱱᱚᱰᱮ ᱞᱮ ᱵᱮᱱᱟᱣ ᱠᱟᱜᱼᱟ᱾ ᱱᱚᱰᱮ ᱫᱚ ᱡᱚᱛᱚ ᱦᱚᱲ, ᱱᱤᱭᱟᱹ ᱫᱚ ᱯᱟᱵᱽᱞᱤᱠ ᱠᱚᱣᱟᱜ ᱠᱟᱱᱟ, ᱟᱵᱚ ᱥᱟᱱᱛᱟᱞ ᱠᱚᱣᱟᱜ ᱢᱤᱫᱴᱮᱡ ᱯᱳᱭᱞᱳ, ᱱᱮᱯᱟᱞ ᱨᱮᱱᱟᱜ ᱯᱳᱭᱞᱳ ᱢᱤᱰᱤᱭᱟ ᱦᱟᱣᱩᱥ ᱞᱮᱠᱟᱛᱮ ᱦᱚᱸ ᱱᱤᱭᱟᱹ ᱵᱮᱱᱟᱜ ᱠᱟᱱᱟ᱾ ᱟᱨ ᱱᱤᱭᱟᱹ ᱟᱭᱢᱟ ᱜᱮ ᱠᱷᱚᱨᱪᱟ ᱢᱮᱱᱟᱜᱼᱟ ᱱᱤᱭᱟᱹ ᱨᱮ, ᱢᱮᱱᱠᱷᱟᱱ ᱵᱚᱨᱠᱷᱚᱨ ᱱᱤᱛ ᱟᱞᱮ ᱮᱦᱚᱵ ᱨᱮᱜᱮ ᱢᱮᱱᱟᱜᱼᱟ᱾ ᱞᱚᱜᱽᱵᱷᱚᱜᱽ ᱱᱤᱭᱟᱹ ᱡᱚᱛᱚ ᱞᱮᱠᱟᱱ ᱥᱮᱴᱟᱯ ᱡᱩᱨᱤ ᱞᱟᱹᱜᱤᱫ, ᱥᱟᱶᱛᱮ ᱱᱚᱰᱮ ᱠᱮᱢᱨᱟ ᱠᱷᱚᱱ ᱤᱫᱤ ᱠᱟᱛᱮ ᱞᱟᱭᱴᱤᱝ ᱨᱮᱱᱟᱜ ᱠᱟᱛᱷᱟ ᱠᱚ, ᱮᱰᱤᱴᱤᱝ ᱨᱮᱱᱟᱜ, ᱠᱚᱢᱯᱤᱭᱩᱴᱟᱨ ᱠᱚ, ᱥᱚᱯᱷᱴᱣᱮᱭᱟᱨ ᱠᱚ, ᱡᱚᱛᱚ ᱠᱚ, ᱰᱮᱥᱠᱴᱚᱯ ᱠᱚ, ᱤᱭᱟᱹ ᱠᱚ ᱨᱮᱦᱚᱸ, ᱟᱨ ᱥᱟᱶᱛᱮ ᱱᱚᱰᱮ ᱢᱤᱫᱴᱮᱡ ᱥᱴᱩᱰᱤᱭᱳ ᱞᱮᱠᱷᱟᱡ ᱢᱤᱫᱴᱮᱡ ᱯᱚᱰᱠᱟᱥᱴ ᱪᱟᱹᱞᱩ ᱞᱮᱠᱟ ᱠᱚ, ᱚᱱᱟ ᱠᱚ ᱡᱚᱛᱚ ᱥᱟᱯᱲᱟᱣ ᱞᱟᱹᱜᱤᱫ ᱢᱮᱱᱛᱮ ᱟᱭᱢᱟ ᱜᱮ ᱠᱷᱚᱨᱪᱟ ᱢᱮᱱᱟᱜᱼᱟ᱾ ᱞᱟᱦᱟ ᱥᱮᱫ ᱤᱫᱤ ᱵᱚᱱᱟ, ᱪᱮᱫ ᱞᱮᱠᱟ ᱵᱮᱱᱟᱣ ᱠᱟᱱᱟ ᱱᱤᱛ ᱞᱚᱜᱽᱵᱷᱚᱜᱽ 30-40% ᱠᱟᱹᱢᱤ ᱦᱩᱭ ᱠᱟᱱᱟ ᱟᱨ ᱱᱤᱛᱚᱜ 60% ᱵᱟᱹᱠᱤ ᱢᱮᱱᱟᱜᱼᱟ᱾ ᱪᱮᱫᱟᱜ ᱥᱮ ᱟᱨᱛᱷᱤᱠ ᱨᱩᱯ ᱛᱮ ᱱᱟᱥᱮ ᱟᱞᱮ ᱵᱟᱹᱱᱩᱜ ᱛᱮ ᱦᱟᱛᱟᱲ ᱛᱮ ᱠᱟᱹᱢᱤ ᱠᱚᱞᱮ ᱨᱩᱠᱟᱣ ᱦᱟᱛᱟᱲ ᱠᱟᱜᱼᱟ᱾ ᱡᱟᱦᱟᱸ ᱛᱤᱱᱟᱹᱜ ᱜᱚᱲᱚ ᱠᱟᱱ ᱛᱮ ᱚᱱᱟ ᱠᱚᱛᱮ ᱞᱮ ᱵᱮᱱᱟᱣ ᱠᱟᱜᱼᱟ ᱟᱨ ᱩᱥᱟᱹᱨᱟ ᱛᱮᱜᱮ ᱱᱤᱭᱟᱹ ᱟᱨᱦᱚᱸ ᱢᱩᱪᱟᱹᱫ ᱥᱮᱫ ᱞᱮ ᱠᱟᱹᱢᱤ ᱦᱚᱨᱟ ᱞᱮ ᱞᱟᱦᱟᱣ ᱠᱟᱜᱼᱟ, ᱡᱟᱦᱟᱸ ᱥᱮᱫ ᱤᱫᱤ ᱵᱚᱱᱟ ᱞᱟᱦᱟ ᱥᱮᱫ᱾ ᱞᱟᱛᱟᱨ ᱥᱮᱫ ᱫᱚ ᱟᱞᱚᱢ ᱤᱭᱟᱹᱭᱟ᱾ ᱱᱤᱭᱟᱹ ᱠᱟᱱᱟ ᱱᱤᱭᱟᱹ ᱥᱤᱡᱚᱱ ᱢᱤᱰᱤᱭᱟ ᱨᱮᱱᱟᱜ ᱦᱚᱞ᱾ ᱱᱤᱭᱟᱹ ᱫᱚ ᱨᱤᱥᱮᱯᱥᱚᱱ ᱞᱮ ᱵᱮᱱᱟᱣ ᱥᱟᱹᱛ ᱠᱟᱜᱼᱟ ᱱᱤᱭᱟᱹ ᱦᱚᱸ, ᱟᱨ ᱯᱷᱚᱞ ᱥᱤᱞᱤᱝ ᱵᱚᱨᱯᱷᱚᱨ ᱜᱮ ᱞᱟᱜᱟᱣ ᱠᱟᱜᱼᱟ᱾ ᱞᱟᱭᱴᱤᱝ ᱨᱮᱱᱟᱜ ᱠᱚ ᱵᱟᱹᱠᱤ ᱜᱮ ᱢᱮᱱᱟᱜᱼᱟ ᱱᱚᱰᱮ᱾ ᱵᱟᱹᱲᱤᱭᱟᱹ ᱦᱩᱭᱩᱜᱼᱟ ᱢᱤᱫ ᱥᱟᱨᱮ ᱥᱴᱩᱰᱤᱭᱳ ᱫᱚᱦᱚ ᱞᱟᱹᱜᱤᱫ, ᱟᱨ ᱥᱟᱶ ᱥᱟᱶᱛᱮ ᱢᱤᱫᱴᱮᱡ ᱨᱤᱥᱮᱯᱥᱚᱱ ᱛᱟᱦᱮᱱᱟ ᱢᱤᱫ ᱥᱟᱨᱮ, ᱟᱨ ᱢᱤᱫ ᱱᱚᱰᱮ ᱞᱟᱭᱵᱨᱮᱨᱤ ᱦᱚᱸ᱾ ᱱᱚᱰᱮ ᱞᱟᱭᱵᱨᱮᱨᱤ ᱠᱚ ᱛᱟᱦᱮᱱᱟ, ᱟᱵᱚ ᱠᱚᱣᱟᱜ ᱡᱟᱛᱱᱮ ᱚᱞ ᱵᱮᱞ ᱠᱟᱱ ᱠᱤᱛᱟᱹᱵ ᱠᱚᱦᱚᱸ ᱱᱚᱰᱮ ᱚᱞᱨᱮᱰᱤ ᱦᱚᱸᱞᱮ ᱛᱷᱚᱲᱟ ᱛᱷᱚᱲᱤ ᱞᱮ ᱫᱚᱦᱚ ᱵᱟᱲᱟ ᱟᱠᱟᱫᱼᱟ᱾ ᱱᱚᱰᱮ ᱠᱤᱛᱟᱹᱵ ᱠᱚᱦᱚᱸ ᱢᱮᱱᱟᱜᱼᱟ, ᱱᱚᱰᱮ ᱯᱩᱸᱰ ᱵᱩᱨᱩ ᱢᱮᱱᱟᱜᱼᱟ, ᱱᱚᱰᱮ ᱟᱨ ᱠᱚ ᱱᱮᱯᱟᱞᱤ ᱠᱤᱛᱟᱹᱵ ᱦᱚᱸ ᱢᱮᱱᱟᱜᱼᱟ, ᱟᱨ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱠᱤᱛᱟᱹᱵ ᱠᱚ, ᱦᱤᱛᱟᱹᱞ ᱠᱚ ᱢᱮᱱᱟᱜᱼᱟ᱾ ᱟᱨ ᱥᱟᱶᱛᱮ ᱟᱵᱚᱨᱮᱱ ᱤᱱᱰᱤᱭᱟ ᱨᱮᱱ ᱟᱭᱢᱟ ᱟᱭᱢᱟ ᱨᱟᱭᱴᱟᱨ ᱠᱚ ᱚᱞ ᱠᱟᱜᱼᱟ, ᱚᱱᱠᱟᱱ ᱠᱚ ᱢᱤᱫᱴᱮᱱ ᱞᱟᱭᱵᱨᱮᱨᱤ ᱞᱮᱠᱟ ᱦᱚᱸ ᱱᱚᱰᱮ ᱢᱤᱫᱴᱮᱡ ᱛᱟᱦᱮᱱᱟ ᱢᱤᱫ ᱟᱲᱮ ᱨᱮ᱾ ᱟᱨ ᱱᱚᱰᱮ ᱨᱤᱥᱮᱯᱥᱚᱱ ᱱᱚᱜᱼᱚ ᱱᱤᱭᱟᱹ ᱥᱟᱭᱤᱰ ᱥᱮ ᱢᱤᱞᱟᱹᱣ ᱟᱞᱮ ᱱᱤᱭᱟᱹ, ᱟᱨ ᱱᱚᱜᱼᱚ ᱱᱤᱭᱟᱹ ᱥᱟᱭᱤᱰ ᱨᱮᱞᱮ ᱢᱮᱱ ᱦᱚᱪᱚ ᱠᱟᱜᱼᱟ ᱦᱟᱸᱜ ᱯᱚᱰᱠᱟᱥᱴ ᱪᱟᱹᱞᱩ ᱞᱟᱹᱜᱤᱫ᱾ ᱟᱨ ᱱᱚᱰᱮ ᱜᱮ ᱦᱟᱸᱜ ᱡᱚᱛᱚ ᱞᱮᱠᱟ ᱱᱚᱰᱮ ᱠᱟᱹᱢᱤ ᱦᱚᱨᱟ ᱞᱮ ᱥᱟᱯᱲᱟᱣᱟ᱾ ᱱᱟᱥᱮᱭᱟᱜ ᱞᱚᱜᱽᱵᱷᱚᱜᱽ 40% ᱠᱟᱹᱢᱤ ᱦᱩᱭ ᱠᱟᱱᱟ, ᱟᱨᱦᱚᱸ ᱵᱟᱹᱠᱤ ᱢᱮᱱᱟᱜᱼᱟ, 60% ᱠᱟᱹᱢᱤ ᱦᱚᱨᱟ ᱵᱟᱹᱠᱤ ᱜᱮ ᱢᱮᱱᱟᱜᱼᱟ᱾ ᱱᱚᱰᱮ ᱟᱨ ᱠᱚ ᱞᱟᱭᱴᱤᱝ ᱠᱚ ᱨᱮᱱᱟᱜ ᱠᱟᱛᱷᱟ ᱠᱚ, ᱥᱮᱴᱟᱯ ᱠᱚ, ᱜᱨᱤᱱ ᱥᱠᱨᱤᱱ ᱨᱮᱱᱟᱜ ᱠᱟᱛᱷᱟ ᱠᱚ ᱡᱚᱛᱚ ᱠᱚ ᱢᱮᱱᱟᱜ ᱜᱮᱭᱟ᱾ ᱯᱷᱩᱞ ᱴᱟᱭᱤᱢ ᱱᱚᱰᱮ ᱛᱟᱭᱚᱢ ᱛᱮ ᱵᱮᱱᱟᱣ ᱥᱟᱹᱛ ᱞᱮᱱᱠᱷᱟᱱ ᱯᱷᱩᱞ ᱴᱟᱭᱤᱢ ᱢᱤᱫ ᱦᱚᱲ ᱥᱴᱟᱯ ᱮ ᱛᱟᱦᱮᱱᱟ ᱱᱚᱰᱮ ᱫᱚ ᱠᱟᱹᱢᱤᱭᱟᱭ᱾ ᱟᱨ ᱡᱚᱛᱚ ᱥᱟᱢᱟᱡᱤᱠ ᱠᱟᱹᱢᱤ ᱞᱮᱠᱟᱛᱮ ᱟᱵᱚ ᱥᱟᱱᱛᱟᱞ ᱠᱚᱣᱟᱜ ᱪᱮᱫ ᱠᱚ ᱜᱚᱛᱤᱵᱤᱫᱷᱤ, ᱥᱩᱪᱚᱱᱟ ᱠᱚ ᱢᱟᱫᱽᱫᱷᱚᱢ ᱥᱟᱛᱮ ᱛᱚᱛᱛᱷᱚ ᱞᱮᱠᱟᱛᱮ ᱪᱮᱫ ᱞᱮᱠᱟᱛᱮ ᱦᱩᱭᱩᱜᱼᱟ, ᱚᱱᱟ ᱠᱚ ᱯᱟᱥᱱᱟᱣ ᱨᱮᱱᱟᱜ ᱢᱤᱫᱴᱮᱡ ᱟᱞᱮᱭᱟᱜ ᱩᱫᱽᱫᱮᱥᱥᱚ ᱛᱟᱦᱮᱱᱟ᱾ ᱟᱨ ᱟᱯᱮ ᱠᱚ ᱡᱟᱛᱮ ᱯᱮ ᱧᱮᱞᱮᱫ ᱠᱟᱱ ᱱᱤᱭᱟᱹ ᱟᱯᱱᱟᱨ ᱥᱚ ᱤᱪᱪᱷᱟ ᱛᱮ ᱡᱩᱫᱤ ᱟᱯᱮ ᱦᱚᱸ ᱱᱤᱭᱟᱹ ᱥᱴᱩᱰᱤᱭᱳ ᱨᱮ ᱜᱚᱲᱚ ᱥᱟᱱᱟᱭᱮᱫ ᱯᱮ ᱠᱷᱟᱡ, ᱟᱯᱮ ᱞᱟᱭᱤᱯᱷ ᱴᱟᱭᱤᱢ ᱢᱮᱢᱵᱟᱨ ᱛᱟᱦᱮᱱ ᱥᱟᱱᱟᱭᱮᱫ ᱯᱮ ᱠᱷᱟᱡ, ᱟᱞᱮ ᱦᱚᱸ ᱡᱚᱛᱚ ᱥᱚᱦᱭᱳᱜᱤ ᱫᱟᱛᱟ ᱠᱚᱣᱟᱜ ᱣᱮᱵᱥᱟᱭᱤᱴ ᱨᱮᱞᱮ ᱟᱯᱰᱮᱴ ᱠᱟᱜᱼᱟ, ᱥᱟᱶ ᱥᱟᱶᱛᱮ ᱯᱨᱚᱛᱮᱠ ᱫᱤᱱ ᱯᱷᱮᱥᱵᱩᱠ ᱨᱮᱞᱮ ᱯᱳᱥᱴ ᱮᱫ ᱛᱟᱠᱚᱣᱟ᱾ ᱟᱨ ᱥᱟᱶᱛᱮ ᱩᱱᱠᱩ ᱡᱟᱦᱟᱸ ᱛᱤᱱᱟᱹᱜ ᱜᱮ ᱥᱚᱦᱭᱳᱜᱤ ᱫᱟᱛᱟ ᱢᱮᱱᱛᱮ ᱠᱚ ᱫᱟᱛᱟ ᱠᱟᱱ, ᱩᱱᱠᱩ ᱵᱚᱪᱷᱚᱨ ᱨᱮ ᱟᱯᱱᱟᱨ ᱤᱪᱪᱷᱟ ᱛᱮ ᱛᱤᱱᱟᱹᱜ ᱠᱚ ᱫᱟᱲᱮᱭᱟᱜᱼᱟ ᱩᱱᱠᱩ ᱱᱤᱭᱟᱹ ᱨᱮᱠᱚ ᱰᱳᱱᱮᱥᱚᱱ ᱤᱫᱤᱭᱟ᱾ ᱚᱱᱟ ᱨᱮᱱᱟᱜ ᱯᱟᱨᱫᱚᱨᱥᱤᱛᱟ, ᱟᱨᱛᱷᱤᱠ ᱯᱟᱨᱫᱚᱨᱥᱤᱛᱟ ᱟᱞᱮ 3-3 ᱢᱟᱹᱦᱱᱟᱹ ᱨᱮ, 6-6 ᱢᱟᱹᱦᱱᱟᱹ ᱨᱮᱦᱚᱸ ᱛᱤᱱᱟᱹᱜ ᱠᱷᱚᱨᱪᱟᱭᱮᱱᱟ, ᱛᱤᱱᱟᱹᱜ ᱦᱮᱡ ᱠᱟᱱᱟ ᱵᱟᱨᱦᱮ ᱠᱷᱚᱱ ᱥᱚᱦᱭᱳᱜᱽ, ᱡᱚᱛᱚ ᱚᱱᱟ ᱫᱚ ᱟᱞᱮ ᱤᱱᱴᱟᱨᱱᱟᱞ ᱟᱞᱮᱭᱟᱜ ᱜᱨᱩᱯ ᱢᱮᱱᱟᱜᱼᱟ, ᱚᱱᱟ ᱜᱨᱩᱯ ᱠᱚᱨᱮ ᱞᱮ ᱥᱟᱨᱵᱚᱡᱚᱱᱤᱠ ᱫᱟ᱾ ᱚᱱᱟ ᱠᱚ ᱵᱟᱲᱟᱭ ᱦᱚᱪᱚ ᱠᱟᱛᱮ ᱟᱯᱮ ᱥᱟᱱᱟᱢ ᱠᱚᱜᱮ ᱱᱤᱭᱟᱹ ᱛᱮᱦᱮᱧ ᱟᱞᱮ ᱥᱤᱡᱚᱱ ᱢᱤᱰᱤᱭᱟ ᱨᱮᱱᱟᱜ ᱥᱴᱩᱰᱤᱭᱳ ᱵᱟᱵᱚᱫ ᱛᱮ ᱛᱷᱚᱲᱟᱧ ᱩᱫᱩᱜ ᱟᱵᱚᱱᱟ᱾ ᱟᱨ ᱡᱚᱛᱚ ᱦᱚᱲ ᱜᱮ ᱟᱭᱢᱟ ᱠᱚᱱᱯᱷᱤᱭᱩᱡᱽ ᱨᱮᱯᱮ ᱛᱟᱦᱮᱸ ᱞᱮᱱ ᱛᱟᱵᱚᱱᱟ ᱚᱠᱟᱨᱮ ᱠᱟᱱᱟ ᱢᱮᱱᱛᱮ᱾ ᱱᱤᱭᱟᱹ ᱫᱚ ᱴᱷᱮᱠᱟᱹᱭ ᱪᱟᱨᱯᱟᱱᱮ ᱵᱟᱡᱟᱨ ᱵᱚᱱ ᱧᱮᱞᱟ, ᱚᱸᱰᱮ ᱠᱷᱚᱱ ᱢᱤᱫᱴᱮᱡ ᱟᱵᱚ ᱰᱟᱵᱷᱟ ᱟᱹᱛᱩ ᱠᱚ ᱢᱮᱛᱟᱜ ᱠᱟᱱᱟ, ᱦᱟᱹᱭᱱᱟ ᱟᱹᱛᱩ ᱨᱮ ᱠᱟᱱᱟ ᱱᱤᱭᱟᱹ ᱫᱚ᱾ ᱟᱨ ᱱᱤᱭᱟᱹ ᱫᱚ ᱮᱥᱤᱭᱟᱱ ᱦᱟᱭᱣᱮ ᱠᱷᱚᱱ, ᱵᱚᱭᱟᱨ ᱪᱚᱠ ᱠᱷᱚᱱ ᱱᱟᱥᱮᱭᱟᱜ 250 ᱢᱤᱴᱟᱨ ᱱᱚᱱᱛᱮ ᱪᱮᱛᱟᱱ ᱥᱮᱫ ᱦᱮᱡ ᱞᱮᱱᱠᱷᱟᱱ ᱱᱤᱭᱟᱹ ᱯᱮ ᱧᱟᱢ ᱫᱟᱲᱮᱭᱟᱜᱼᱟ᱾ ᱢᱤᱫᱴᱮᱡ ᱚᱲᱟᱜ ᱢᱮᱱᱟᱜᱼᱟ ᱱᱚᱰᱮ ᱜᱮ, ᱟᱨ ᱱᱚᱰᱮ ᱟᱨᱦᱚᱸ ᱚᱲᱟᱜ ᱟᱹᱛᱩ ᱢᱮᱱᱟᱜᱼᱟ ᱦᱟᱱᱛᱮ ᱮᱛᱟᱝ ᱮᱛᱟᱝ ᱜᱮ᱾ ᱱᱚᱰᱮ ᱵᱟᱨ ᱯᱮ ᱚᱲᱟᱜ ᱢᱮᱱᱟᱜᱼᱟ, ᱦᱚᱲ ᱯᱮ ᱚᱲᱟᱜ ᱢᱮᱱᱟᱜᱼᱟ ᱱᱚᱰᱮ᱾ ᱚᱸᱰᱮ ᱜᱮ ᱢᱤᱫᱴᱮᱱ ᱱᱤᱭᱟᱹ ᱱᱚᱰᱮ ᱯᱮ ᱧᱮᱞ ᱫᱟᱲᱮᱭᱟᱜᱼᱟ᱾ ᱟᱨ ᱱᱤᱭᱟᱹ ᱠᱚᱧ ᱵᱟᱲᱟᱭ ᱦᱚᱪᱚ ᱠᱟᱛᱮ ᱥᱟᱱᱟᱢ ᱴᱷᱮᱱ ᱵᱤᱫᱟᱹᱧ ᱠᱷᱚᱡᱚᱜ ᱠᱟᱱᱟ᱾ ᱦᱮᱸ ᱢᱟᱪᱷᱟ, ᱡᱚᱦᱟᱨ ᱜᱮ᱾ ᱟᱨ ᱟᱵᱚᱨᱮᱱ ᱠᱮᱢᱮᱨᱟᱢᱮᱱ ᱨᱟᱡᱮᱥ ᱦᱟᱸᱥᱫᱟ ᱥᱟᱶᱛᱮᱧ ᱵᱤᱫᱟᱹᱧ ᱠᱷᱚᱡᱚᱜ ᱠᱟᱱᱟ᱾ ᱡᱚᱦᱟᱨ᱾